ᱠᱟᱛᱷᱟ ᱨᱮ ᱢᱮᱱᱟᱜᱼᱟ, ᱦᱚᱨ ᱨᱮ ᱡᱟᱦᱟᱸ ᱛᱤᱱᱟᱹᱜ ᱡᱟᱹᱱᱩᱢ ᱛᱟᱦᱮᱱ ᱨᱮᱦᱚᱸ, ᱡᱟᱸᱜᱟ ᱨᱮ ᱡᱩᱫᱤ ᱡᱩᱛᱟᱹᱢ ᱦᱚᱨᱚᱜ ᱟᱠᱟᱫᱼᱟ, ᱮᱱᱠᱷᱟᱱ ᱫᱚᱢ ᱛᱟᱲᱟᱢ ᱫᱟᱲᱮᱭᱟᱜ ᱜᱮᱭᱟ᱾ ᱟᱨ ᱡᱩᱫᱤ ᱦᱚᱨᱚᱜ ᱡᱩᱛᱟᱹ ᱨᱮᱜᱮ ᱡᱟᱹᱱᱩᱢ ᱢᱮᱱᱟᱜ ᱛᱟᱢᱟ, ᱮᱱᱠᱷᱟᱱ ᱫᱚ ᱵᱟᱢ ᱛᱟᱲᱟᱢ ᱫᱟᱲᱮᱭᱟᱜᱼᱟ᱾ ᱤᱧ ᱫᱩᱵᱨᱟᱡᱽ ᱦᱟᱸᱥᱫᱟ, ᱱᱚᱣᱟ ᱨᱩᱥᱤᱠᱟ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱟᱯᱮ ᱠᱚ ᱞᱟᱹᱜᱤᱫ ᱛᱮ ᱢᱤᱫ ᱠᱷᱟᱴᱚ ᱠᱟᱹᱦᱱᱤᱧ ᱟᱹᱜᱩ ᱟᱠᱟᱫᱼᱟ᱾ ᱟᱥᱟᱭᱟᱹᱧ ᱱᱚᱣᱟ ᱠᱟᱹᱦᱱᱤ ᱟᱸᱡᱚᱢ ᱠᱟᱛᱮ ᱟᱯᱮ ᱯᱮ ᱨᱟᱹᱥᱠᱟᱹᱜᱼᱟ ᱟᱨ ᱯᱮ ᱥᱮᱪᱮᱫᱚᱜᱼᱟ᱾ ᱛᱮᱦᱮᱧᱟᱜ ᱠᱟᱹᱦᱱᱤ ᱫᱚ ᱱᱚᱣᱟ ᱠᱟᱱᱟ, ᱢᱤᱫᱴᱟᱝ ᱵᱟᱥ ᱜᱟᱹᱰᱤ ᱨᱮ ᱟᱹᱰᱤᱜᱟᱱ ᱦᱚᱲ ᱠᱚ ᱛᱟᱦᱮᱸ ᱠᱟᱱᱟ᱾ ᱢᱮᱱᱫᱚ ᱟᱯᱟᱱ ᱟᱹᱯᱤᱱ ᱡᱟᱭᱜᱟ ᱛᱮᱠᱚ ᱪᱟᱞᱟᱜ ᱠᱟᱱ ᱛᱟᱦᱮᱸᱫ᱾ ᱚᱠᱚᱭ ᱫᱚ ᱚᱯᱷᱤᱥᱮ ᱪᱟᱞᱟᱜ ᱠᱟᱱᱟ, ᱚᱠᱚᱭ ᱫᱚ ᱯᱮᱲᱟ ᱚᱲᱟᱜ ᱮ ᱪᱟᱞᱟᱜ ᱠᱟᱱᱟ, ᱚᱠᱚᱭ ᱫᱚ ᱟᱡᱟᱜ ᱚᱲᱟᱜ ᱜᱮ ᱪᱟᱞᱟᱜ ᱠᱟᱱᱟ᱾ ᱢᱤᱫ ᱯᱮᱨᱮᱡ ᱵᱟᱥ ᱦᱚᱲ ᱠᱚ ᱛᱟᱦᱮᱸ ᱠᱟᱱᱟ᱾ ᱛᱚ ᱤᱱᱟᱹ ᱦᱤᱞᱳᱜ ᱟᱪᱠᱟ ᱜᱮ ᱥᱮᱨᱢᱟ ᱨᱮ ᱨᱤᱢᱤᱞ ᱨᱟᱠᱟᱵ ᱮᱱᱟ, ᱦᱚᱭ ᱦᱚᱸ ᱜᱩᱨᱞᱟᱹ ᱜᱩᱨᱞᱤ ᱮᱱᱟ, ᱫᱟᱜ ᱦᱚᱸ ᱟᱹᱰᱤ ᱜᱮ ᱡᱟᱹᱲᱤ ᱜᱚᱫ ᱠᱮᱜᱼᱟ᱾ ᱫᱟᱜ ᱦᱚᱸ ᱡᱟᱹᱲᱤ ᱠᱮᱫ ᱠᱷᱟᱱ ᱱᱮᱛᱟᱨᱟᱜ ᱫᱟᱜ ᱡᱟᱹᱯᱩᱫ ᱢᱟ ᱱᱟᱥᱮ ᱨᱤᱢᱤᱞ ᱛᱮᱦᱚᱸ ᱫᱚᱢᱮ ᱜᱮ ᱦᱩᱰᱩᱨ ᱵᱤᱡᱽᱞᱤᱜᱼᱟ᱾ ᱟᱫᱚ ᱚᱱᱟ ᱵᱟᱥ ᱜᱟᱹᱰᱤ ᱦᱚᱸ ᱞᱟᱲᱟᱣ ᱟᱠᱟᱱ ᱜᱮᱭᱟ᱾ ᱚᱱᱠᱟ ᱜᱮ ᱦᱩᱰᱩᱨ ᱵᱤᱡᱽᱞᱤ ᱴᱷᱮᱨ ᱧᱩᱨ ᱜᱚᱫ ᱮᱱᱟ ᱵᱟᱥ ᱜᱟᱹᱰᱤ ᱥᱩᱨ ᱨᱮ᱾ ᱠᱟᱹᱴᱤᱡ ᱠᱟᱹᱴᱤᱡ ᱜᱮ ᱠᱚ ᱵᱟᱧᱪᱟᱣ ᱮᱱᱟ᱾ ᱵᱚᱥ ᱪᱟᱹᱞᱩ ᱟᱠᱟᱫ ᱜᱮᱭᱟ, ᱞᱟᱲᱟᱣ ᱟᱠᱟᱫ ᱜᱮᱭᱟ᱾ ᱦᱚᱲ ᱦᱚᱸ ᱵᱚᱛᱚᱨ ᱛᱮᱠᱚ ᱞᱩᱠᱩᱫ ᱞᱩᱠᱩᱫ ᱜᱚᱫ ᱮᱱᱟ᱾ ᱠᱤᱪᱷᱤ ᱡᱷᱟᱹᱞ ᱠᱚ ᱪᱟᱞᱟᱣ ᱟᱠᱟᱱᱟ, ᱟᱨᱦᱚᱸ ᱧᱩᱨ ᱮᱱᱟ ᱟᱠᱚ ᱥᱩᱨ ᱨᱮᱜᱮ᱾ ᱵᱚᱥ ᱜᱟᱹᱰᱤ ᱨᱮᱫᱚ ᱵᱟᱝᱟ, ᱢᱮᱱᱠᱷᱟᱱ ᱟᱠᱚ ᱥᱩᱨ ᱨᱮ ᱧᱩᱨ ᱮᱱᱟ, ᱡᱟᱦᱟᱸ ᱠᱷᱟᱹᱛᱤᱨ ᱠᱚ ᱵᱚᱛᱚᱨ ᱮᱱᱟ᱾ ᱟᱨᱦᱚᱸ ᱠᱤᱪᱷᱤ ᱡᱷᱟᱹᱞ ᱠᱚ ᱪᱟᱞᱟᱣ ᱟᱠᱟᱱᱟ, ᱟᱨᱦᱚᱸ ᱴᱷᱮᱨ ᱧᱩᱨ ᱟᱠᱟᱱᱟ ᱵᱚᱥ ᱜᱟᱹᱰᱤ ᱥᱩᱨ ᱨᱮ᱾ ᱡᱚᱛᱚ ᱦᱚᱲ ᱠᱚ ᱵᱚᱛᱚᱨ ᱮᱱᱟ᱾ ᱠᱤᱪᱷᱤ ᱡᱷᱟᱹᱞ ᱪᱟᱞᱟᱣ ᱠᱟᱛᱮ ᱰᱨᱟᱭᱵᱷᱟᱨ ᱮ ᱛᱤᱸᱜᱩ ᱠᱮᱜᱼᱟ ᱵᱟᱥ ᱜᱟᱹᱰᱤ ᱟᱨᱮ ᱢᱮᱛᱟᱣ ᱠᱟᱱᱟ ᱡᱮ, "ᱱᱚᱣᱟ ᱵᱟᱥ ᱜᱟᱹᱰᱤ ᱨᱮ ᱛᱮᱦᱮᱧ ᱱᱚᱝᱠᱟᱱ ᱦᱚᱲ ᱢᱮᱱᱟᱭᱟ, ᱯᱟᱞᱮ ᱛᱮᱦᱮᱧ ᱫᱚ ᱩᱱᱤᱭᱟᱜ ᱜᱩᱡᱩᱜ ᱫᱤᱱ ᱢᱮᱱᱟᱜ ᱜᱮᱛᱟᱭᱟ᱾ ᱚᱱᱟᱛᱮ ᱱᱚᱜᱼᱚᱭ ᱱᱩᱱᱟᱹᱜ ᱫᱷᱟᱣ ᱴᱷᱮᱨ ᱧᱩᱨ ᱮᱱᱟ, ᱯᱮ ᱯᱮ ᱫᱷᱟᱣ ᱦᱩᱭᱮᱱᱟ, ᱟᱵᱚ ᱠᱚ ᱛᱟᱞᱟᱨᱮ ᱢᱮᱱᱟᱭ ᱛᱮ ᱯᱟᱞᱮ ᱩᱱᱤ ᱦᱚᱲ ᱵᱟᱧᱪᱟᱣ ᱢᱮᱱᱟᱭ᱾ ᱟᱨ ᱵᱟᱠᱷᱟᱱ ᱫᱚ ᱱᱚᱝᱠᱟ ᱦᱚᱸ ᱦᱩᱭ ᱫᱟᱲᱮᱭᱟᱜᱼᱟ, ᱡᱮ ᱩᱱᱤ ᱢᱤᱫ ᱦᱚᱲ ᱠᱷᱟᱹᱛᱤᱨ ᱛᱮ ᱟᱵᱚ ᱥᱟᱱᱟᱢ ᱦᱚᱲ ᱜᱩᱡᱩᱜ ᱦᱩᱭᱩᱜ ᱛᱟᱵᱚᱱᱟ᱾ ᱡᱚᱛᱚ ᱦᱚᱲ ᱱᱚᱣᱟ ᱠᱟᱛᱷᱟ ᱠᱚ ᱟᱸᱡᱚᱢ ᱠᱮᱜᱼᱟ ᱟᱨ ᱠᱚ ᱜᱟᱯᱟᱞᱢᱟᱨᱟᱣ ᱮᱱᱟ ᱟᱠᱚ ᱟᱠᱚ ᱵᱷᱤᱛᱤᱨ ᱨᱮ, ᱥᱟᱹᱨᱤᱜᱮ ᱢᱤᱫ ᱦᱚᱲ ᱠᱷᱟᱹᱛᱤᱨ ᱛᱮ ᱱᱩᱱᱟᱹᱜ ᱦᱚᱲ ᱵᱚ ᱜᱚᱡ ᱜᱤᱰᱤᱜᱼᱟ᱾ ᱮᱱᱠᱷᱟᱱ ᱠᱚ ᱜᱟᱯᱟᱞᱢᱟᱨᱟᱣ ᱮᱱᱟ ᱡᱮ ᱚᱱᱟ ᱵᱚᱥ ᱜᱟᱹᱰᱤ ᱥᱩᱨ ᱨᱮ ᱢᱤᱫᱴᱟᱝ ᱫᱟᱨᱮ ᱛᱟᱦᱮᱸ ᱠᱟᱱᱟ, ᱡᱟᱦᱟᱸ ᱨᱮ ᱵᱚᱥ ᱜᱟᱹᱰᱤ ᱛᱤᱸᱜᱩ ᱞᱮᱱᱟ, ᱚᱱᱟ ᱠᱷᱚᱱ ᱠᱤᱪᱷᱩ ᱡᱷᱟᱹᱞ ᱨᱮ ᱢᱤᱫᱴᱟᱝ ᱫᱟᱨᱮ ᱛᱟᱦᱮᱸ ᱠᱟᱱᱟ᱾ ᱛᱚ ᱠᱚ ᱢᱮᱱ ᱠᱮᱜᱼᱟ, ᱢᱤᱢᱤᱫ ᱦᱚᱲ ᱛᱮ ᱚᱱᱟ ᱵᱟᱥ ᱜᱟᱹᱰᱤ ᱠᱷᱚᱱ ᱵᱚ ᱟᱬᱜᱚᱱᱟ ᱟᱨ ᱚᱱᱟ ᱫᱟᱨᱮ ᱥᱮᱱ ᱠᱟᱛᱮ ᱵᱚ ᱡᱚᱴᱮᱫᱟ᱾ ᱡᱟᱦᱟᱸᱭ ᱜᱮ ᱛᱮᱦᱮᱧ ᱜᱩᱡᱩᱜ ᱨᱮᱱᱟᱜ ᱢᱮᱱᱟᱜᱼᱟ, ᱩᱱᱤ ᱫᱚ ᱱᱟᱦᱟᱜ ᱮ ᱜᱩᱡᱩᱜ ᱜᱮᱭᱟ, ᱵᱟᱠᱷᱟᱱ ᱪᱟᱸᱫᱚ ᱵᱚᱸᱜᱟᱭ ᱤᱫᱤᱭᱮ ᱜᱮᱭᱟ᱾ ᱱᱚᱣᱟ ᱠᱟᱛᱷᱟ ᱨᱮ ᱡᱚᱛᱚ ᱦᱚᱲ ᱠᱚ ᱨᱮᱵᱮᱱ ᱮᱱᱟ ᱟᱨ ᱢᱤᱢᱤᱫ ᱦᱚᱲ ᱛᱮᱠᱚ ᱪᱟᱞᱟᱣ ᱮᱱᱛᱮ ᱚᱱᱟ ᱫᱟᱨᱮ ᱠᱚ ᱡᱚᱴᱮᱫ ᱟᱹᱜᱩᱭᱮᱫᱼᱟ ᱟᱨ ᱠᱚ ᱨᱩᱣᱟᱹᱲ ᱠᱟᱱᱟ᱾ ᱮᱛᱚᱦᱚᱵ ᱠᱮᱜᱼᱟ ᱠᱚ, ᱟᱬᱜᱚᱭᱮᱱᱟᱭ ᱢᱤᱫ ᱦᱚᱲ, ᱪᱟᱞᱟᱣᱮᱱᱟ, ᱫᱟᱨᱮ ᱡᱚᱴᱮᱫ ᱠᱮᱜᱼᱟ ᱟᱨ ᱮ ᱨᱩᱣᱟᱹᱲᱮᱱᱟ᱾ ᱚᱱᱠᱟᱜᱮ ᱡᱚᱛᱚ ᱦᱚᱲ ᱠᱚ ᱥᱮᱱ ᱮᱱᱟ, ᱰᱨᱟᱭᱵᱷᱟᱨ ᱦᱚᱸᱭ ᱥᱮᱱ ᱮᱱᱟ, ᱩᱱᱤ ᱦᱚᱸ ᱡᱚᱴᱮᱫ ᱠᱮᱫ ᱛᱮ ᱨᱩᱣᱟᱹᱲ ᱮᱱᱟ᱾ ᱪᱤᱞᱤ ᱦᱚᱸ ᱪᱮᱫ ᱦᱚᱸ ᱵᱟᱠᱚ ᱪᱤᱠᱟᱹ ᱞᱮᱱᱟ᱾ ᱚᱱᱟ ᱵᱷᱤᱛᱤᱨ ᱨᱮ ᱟᱨ ᱢᱤᱫ ᱦᱚᱲᱮ ᱥᱟᱨᱮᱡ ᱞᱮᱱᱟ ᱵᱚᱥ ᱨᱮ, ᱡᱟᱦᱟᱸᱭ ᱫᱚ ᱵᱚᱛᱚᱨ ᱛᱮ ᱞᱩᱠᱩᱫ ᱞᱩᱠᱩᱫ ᱪᱟᱵᱟ ᱜᱚᱫ ᱟᱠᱟᱱᱟ᱾ ᱪᱮᱫᱟᱜ ᱥᱮ ᱡᱚᱛᱚ ᱦᱚᱲ ᱠᱚ ᱪᱟᱞᱟᱣ ᱮᱱᱟ, ᱡᱚᱴᱮᱫ ᱟᱹᱜᱩ ᱠᱮᱜᱼᱟ ᱠᱚ, ᱚᱠᱚᱭ ᱦᱚᱸ ᱪᱮᱫ ᱦᱚᱸ ᱵᱟᱠᱚ ᱪᱤᱠᱟᱹ ᱞᱮᱱᱟ᱾ ᱟᱫᱚ ᱟᱡ ᱟᱡ ᱛᱮᱜᱮ ᱩᱭᱦᱟᱹᱨᱚᱜ ᱠᱟᱱᱟᱭ, ᱯᱟᱞᱮ ᱤᱧ ᱜᱮ ᱜᱩᱡᱩᱜ ᱨᱮᱱᱟᱜ ᱢᱮᱱᱟᱜᱼᱟ᱾ ᱥᱮᱱᱚᱜ ᱢᱟ ᱵᱟᱭ ᱥᱟᱱᱟᱭᱮ ᱠᱟᱱ ᱜᱮᱭᱟ, ᱮᱱᱛᱮ ᱨᱮᱦᱚᱸ ᱡᱚᱠᱷᱚᱱ ᱡᱚᱛᱚ ᱦᱚᱲ ᱠᱚ ᱠᱟᱛᱷᱟ ᱢᱤᱫ ᱟᱠᱟᱱᱟ, ᱮᱱᱠᱷᱟᱱ ᱥᱮᱱ ᱞᱟᱹᱜᱤᱫ ᱛᱮ ᱟᱡ ᱦᱚᱸ ᱵᱚᱲᱦᱮᱜ ᱠᱟᱱ ᱜᱮᱭᱟ᱾ ᱮᱱᱠᱷᱟᱱ ᱩᱱᱤ ᱵᱚᱥ ᱠᱷᱚᱱᱮ ᱟᱬᱜᱚᱭᱮᱱᱟ ᱟᱨ ᱮ ᱥᱮᱱ ᱮᱱᱟ ᱚᱱᱟ ᱫᱟᱨᱮ ᱵᱩᱴᱟᱹ᱾ ᱫᱟᱨᱮ ᱦᱚᱸ ᱡᱚᱴᱮᱫ ᱠᱮᱜᱼᱟ᱾ ᱡᱚᱴᱮᱫ ᱠᱟᱛᱮ ᱡᱚᱠᱷᱚᱱᱮ ᱨᱩᱣᱟᱹᱲ ᱠᱟᱱᱟ, ᱢᱤᱫ ᱡᱟᱸᱜᱟᱭ ᱞᱟᱲᱟᱣ ᱟᱠᱟᱫᱼᱟ, ᱩᱱ ᱚᱠᱛᱚ ᱨᱮ ᱴᱷᱮᱨ ᱫᱚ ᱧᱩᱨ ᱟᱠᱟᱱᱟ᱾ ᱢᱮᱱᱠᱷᱟᱱ ᱴᱷᱮᱨ ᱫᱚ ᱚᱠᱟᱨᱮ ᱧᱩᱨ ᱟᱠᱟᱱᱟ ᱵᱟᱲᱟᱭᱟᱯᱮ? ᱴᱷᱮᱨ ᱫᱚ ᱚᱱᱟ ᱫᱟᱨᱮ ᱵᱩᱴᱟᱹ ᱨᱮᱦᱚᱸ ᱵᱟᱝ, ᱪᱮ ᱟᱡ ᱴᱷᱮᱱ ᱦᱚᱸ ᱵᱟᱝ᱾ ᱴᱷᱮᱨ ᱫᱚ ᱧᱩᱨ ᱮᱱᱟ ᱵᱟᱥ ᱜᱟᱹᱰᱤ ᱨᱮ᱾ ᱟᱡᱟᱜ ᱢᱮᱫ ᱥᱟᱢᱟᱝ ᱨᱮ ᱡᱚᱛᱚ ᱦᱚᱲ ᱠᱚ ᱟᱛᱟᱨ ᱩᱛᱟᱹᱨ ᱮᱱᱟ᱾ ᱟᱨ ᱢᱮᱱ ᱨᱮᱱᱟᱜ ᱠᱟᱛᱷᱟ ᱫᱚ ᱱᱚᱣᱟ ᱠᱟᱱᱟ ᱡᱮ ᱢᱤᱫ ᱦᱚᱲ ᱠᱷᱟᱹᱛᱤᱨ ᱛᱮ ᱡᱚᱛᱚ ᱦᱚᱲᱟᱜ ᱡᱤᱣᱤ ᱵᱟᱧᱪᱟᱣ ᱛᱟᱦᱮᱸ ᱠᱟᱱᱟ᱾ ᱡᱟᱦᱟᱸᱭ ᱦᱚᱲ ᱠᱷᱟᱹᱛᱤᱨ ᱛᱮ ᱡᱤᱣᱤ ᱵᱟᱧᱪᱟᱣ ᱛᱟᱦᱮᱸ ᱠᱟᱱᱟ, ᱩᱱᱤ ᱜᱮᱠᱚ ᱥᱟᱦᱟ ᱜᱤᱰᱤ ᱠᱮᱫᱮᱭᱟ᱾ ᱟᱵᱚᱣᱟᱜ ᱱᱚᱣᱟ ᱢᱟᱹᱱᱢᱤ ᱡᱤᱵᱚᱱ ᱨᱮᱦᱚᱸ ᱢᱤᱢᱤᱫ ᱫᱷᱟᱣ ᱚᱱᱠᱟ ᱦᱩᱭᱩᱜᱼᱟ, ᱵᱟᱲᱟᱭ ᱠᱟᱛᱮ ᱟᱨ ᱵᱟᱝ ᱵᱟᱲᱟᱭ ᱠᱟᱛᱮ᱾ ᱟᱯᱱᱟᱨ ᱛᱟᱞᱟᱨᱮ ᱛᱟᱦᱮᱱ ᱦᱚᱲ ᱡᱟᱦᱟᱸᱭ ᱠᱷᱟᱹᱛᱤᱨ ᱵᱟᱧᱪᱟᱣᱮᱢ ᱛᱟᱦᱮᱱ ᱠᱟᱱᱟ, ᱩᱱᱤ ᱦᱚᱸ ᱟᱢ ᱴᱷᱮᱱ ᱠᱷᱚᱱᱮᱢ ᱥᱟᱦᱟᱭᱮ ᱠᱟᱱᱟ᱾ ᱢᱟ ᱛᱚᱵᱮ ᱡᱚᱦᱟᱨ, ᱛᱮᱦᱮᱧᱟᱜ ᱠᱟᱹᱦᱱᱤ ᱫᱚ ᱱᱚᱰᱮ ᱜᱮ ᱢᱩᱪᱟᱹᱫ ᱟᱠᱟᱱᱟ᱾ ᱠᱟᱹᱦᱱᱤ ᱪᱮᱫ ᱞᱮᱠᱟ ᱯᱮ ᱵᱩᱡᱷᱟᱹᱣ ᱠᱮᱜᱼᱟ, ᱞᱟᱹᱭᱟᱯᱮ᱾ ᱟᱨ ᱱᱤᱱᱟᱹᱜ ᱠᱟᱛᱷᱟᱧ ᱞᱟᱹᱭ ᱫᱚᱦᱚᱭᱟ ᱡᱮ ᱟᱯᱮ ᱠᱚᱣᱟᱜ ᱠᱚᱢᱮᱱᱴ, ᱞᱟᱭᱤᱠ ᱤᱧ ᱟᱹᱰᱤ ᱡᱳᱨ ᱜᱤᱧ ᱟᱥᱚᱜ ᱠᱟᱱᱟ᱾ ᱪᱮᱫ ᱞᱮᱠᱟ ᱠᱩᱥᱤᱭᱟᱜ ᱠᱟᱱᱟ ᱯᱮ, ᱵᱟᱯᱮ ᱠᱩᱥᱤᱭᱟᱜ ᱠᱟᱱᱟ, ᱡᱟᱦᱟᱱᱟᱜ ᱯᱮ ᱞᱟᱹᱭᱟ᱾ ᱢᱟ ᱮᱱᱠᱷᱟᱱ᱾